ᱥᱟᱱᱟᱢ ᱠᱚ ᱡᱚᱦᱟᱨ᱾ ᱱᱚᱜᱼᱚᱭ ᱞᱟᱦᱟ ᱵᱷᱤᱰᱤᱭᱳ ᱨᱮᱵᱚᱱ ᱧᱮᱞ ᱞᱮᱫ ᱜᱮᱭᱟ, ᱟᱵᱚ ᱥᱟᱞᱟᱜ ᱥᱟᱱᱛᱟᱲᱤ ᱯᱟᱹᱨᱥᱤᱵᱤᱫ ᱪᱮ ᱟᱵᱚ ᱥᱟᱱᱛᱟᱲᱤ ᱥᱤᱠᱠᱷᱟᱵᱤᱫ ᱡᱟᱦᱟᱸ ᱢᱮᱱᱟᱜ ᱠᱤᱱᱟ ᱢᱟᱱᱚᱛᱟᱱ ᱥᱟᱝᱠᱷᱟᱨ ᱵᱟᱥᱠᱮ ᱜᱚᱢᱠᱮ ᱛᱤᱠᱤᱱ, ᱱᱩᱠᱤᱱ ᱴᱷᱮᱱ ᱵᱚᱱ ᱵᱟᱲᱟᱭ ᱞᱟᱜᱼᱟ ᱡᱮ ᱥᱟᱱᱛᱟᱲᱤ ᱯᱟᱹᱨᱥᱤ ᱚᱞᱪᱤᱠᱤ ᱛᱮ ᱡᱟᱦᱟᱸ ᱢᱟᱪᱮᱫ ᱪᱮ ᱢᱟᱥᱴᱟᱨ ᱠᱚ ᱵᱟᱦᱟᱞ ᱟᱠᱟᱱᱟ ᱥᱠᱩᱞ ᱨᱮ ᱳᱰᱤᱥᱟ ᱥᱚᱨᱠᱟᱨ ᱯᱟᱦᱴᱟ ᱠᱷᱚᱱ, ᱩᱱᱠᱩ ᱥᱟᱱᱛᱟᱲᱤ ᱯᱟᱹᱨᱥᱤ ᱛᱮ ᱵᱟᱠᱚ ᱯᱟᱲᱦᱟᱣᱮᱫ ᱠᱚᱣᱟ ᱟᱨ ᱥᱠᱩᱞ ᱨᱮ ᱩᱱᱠᱩ ᱯᱤᱨᱤᱭᱳᱰ ᱦᱚᱸ ᱵᱟᱠᱚ ᱮᱢᱟ ᱠᱚ ᱠᱟᱱᱟ᱾ ᱚᱱᱟ ᱥᱟᱞᱟᱜ ᱛᱮ ᱵᱷᱟᱥᱟ ᱪᱮᱛᱟᱱ ᱨᱮ ᱟᱹᱰᱤ ᱞᱮᱠᱟᱱᱟᱜ ᱱᱟᱦᱟᱪᱟᱨ ᱧᱮᱞ ᱧᱟᱢ ᱟᱠᱟᱱᱟ᱾ ᱟᱫᱚ ᱚᱱᱟ ᱵᱷᱤᱛᱤᱨ ᱠᱷᱚᱱ ᱟᱨ ᱢᱤᱫᱴᱟᱝ ᱡᱤᱱᱤᱥ ᱢᱮᱱᱟᱜᱼᱟ, ᱟᱹᱠᱤᱱ ᱴᱷᱮᱱ ᱱᱚᱣᱟ ᱰᱚᱠᱩᱢᱮᱱᱴᱥ ᱠᱤᱱ ᱥᱟᱵ ᱟᱠᱟᱫ ᱛᱟᱵᱚᱱᱟ, ᱡᱟᱦᱟᱸ ᱫᱚ ᱭᱩᱰᱟᱭᱤᱥ, ᱡᱟᱦᱟᱸ ᱫᱚ Unified District Information System for Education, ᱡᱟᱦᱟᱸ ᱱᱚᱣᱟ ᱡᱤᱱᱤᱥ ᱢᱮᱱᱟᱜᱼᱟ, ᱡᱚᱛᱚ ᱥᱠᱩᱞ ᱨᱮ ᱱᱚᱣᱟ ᱰᱟᱴᱟ ᱱᱤᱛᱚᱜ ᱟᱯᱞᱳᱰᱚᱜ ᱠᱟᱱᱟ ᱜᱚᱵᱷᱢᱮᱱᱴ ᱴᱷᱮᱱ, ᱱᱚᱣᱟ ᱥᱮᱱᱴᱨᱟᱞ ᱵᱮᱥᱤᱥ ᱨᱮ᱾ ᱱᱚᱣᱟ ᱨᱮᱦᱚᱸ ᱜᱷᱚᱴᱟᱞᱟ ᱦᱩᱭᱩᱜ ᱠᱟᱱᱟ ᱢᱮᱱᱛᱮ ᱢᱟᱱᱚᱛᱟᱱ ᱟᱵᱚ ᱱᱩᱠᱤᱱ ᱥᱟᱝᱠᱷᱟᱨ ᱵᱟᱥᱠᱮ ᱛᱟᱹᱠᱤᱱ ᱚᱵᱷᱤᱡᱳᱜᱽ ᱠᱤᱱ ᱟᱹᱜᱩ ᱟᱠᱟᱫᱼᱟ᱾ ᱛᱚ ᱱᱚᱣᱟ ᱨᱮ ᱚᱠᱟ ᱞᱮᱠᱟ ᱚᱵᱷᱤᱡᱳᱜᱽ ᱦᱤᱡᱩᱜ ᱠᱟᱱᱟ, ᱥᱠᱩᱞ ᱨᱮ ᱭᱩᱰᱟᱭᱤᱥ ᱢᱤᱫᱴᱟᱝ ᱛᱤᱱᱟᱹᱜ ᱢᱟᱨᱟᱝ ᱡᱤᱱᱤᱥ ᱠᱟᱱᱟ ᱟᱨ ᱱᱚᱣᱟ ᱭᱩᱰᱟᱭᱤᱥ ᱟᱵᱚ ᱡᱟᱹᱛᱤ, ᱟᱵᱚ ᱥᱟᱶᱛᱟ ᱥᱟᱞᱟᱜ ᱪᱮᱫ ᱞᱮᱠᱟ ᱡᱩᱲᱟᱹᱣ ᱢᱮᱱᱟᱜᱼᱟ᱾ ᱟᱵᱚ ᱥᱟᱢᱟᱱᱱᱚ ᱢᱟᱵᱚᱱ ᱢᱮᱱᱟ ᱥᱠᱩᱞ ᱨᱮᱭᱟᱜ ᱢᱟᱢᱞᱟ ᱠᱟᱱᱟ, ᱢᱮᱱᱠᱷᱟᱱ ᱟᱵᱚ ᱭᱩᱰᱟᱭᱤᱥ ᱤᱫᱤ ᱠᱟᱛᱮᱫ ᱵᱷᱟᱵᱽᱱᱟ ᱨᱮᱱᱟᱝ ᱫᱚᱨᱠᱟᱨ ᱪᱮᱫᱟᱜ ᱯᱟᱲᱟᱣ ᱟᱠᱟᱱᱟ? ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱢᱟᱥᱮ ᱞᱟᱹᱭ ᱵᱤᱱ, ᱭᱩᱰᱟᱭᱤᱥ ᱫᱚ ᱟᱵᱚ ᱛᱩᱞᱩᱡ ᱡᱩᱲᱟᱹᱣ ᱪᱮᱫ ᱢᱮᱱᱟᱜ ᱛᱟᱭᱟ? ᱪᱮᱫᱟᱜ ᱱᱩᱭ ᱟᱵᱚ ᱛᱮᱦᱮᱧ ᱱᱩᱭ ᱵᱚᱱ ᱥᱚᱢᱟᱞᱳᱪᱚᱱᱟᱭ ᱠᱟᱱᱟ? Unified District Information System for Education, ᱱᱚᱣᱟ ᱫᱚ ᱱᱤᱛᱚᱝ ᱱᱚᱣᱟ ᱫᱚ ᱰᱟᱴᱟ ᱠᱚ ᱤᱫᱤᱭᱮᱫᱼᱟ᱾ ᱚᱠᱚᱭ ᱤᱫᱤᱭᱮᱫᱼᱟ ᱰᱟᱴᱟ? ᱥᱴᱮᱴ ᱜᱚᱵᱷᱢᱮᱱᱴ ᱠᱷᱚᱱ ᱥᱮᱱᱴᱨᱟᱞ ᱞᱮᱵᱮᱞ ᱫᱷᱟᱹᱨᱤᱡ᱾ ᱱᱚᱣᱟ ᱫᱚ ᱠᱞᱟᱥ 1 ᱠᱷᱚᱱ 10 ᱫᱷᱟᱹᱨᱤᱡ, ᱟᱹᱞᱤᱧᱟᱜ ᱡᱟᱱᱠᱟᱨᱤ ᱨᱮ ᱠᱞᱟᱥ 1 ᱠᱷᱚᱱ 10 ᱫᱷᱟᱹᱨᱤᱡ ᱱᱚᱣᱟ ᱫᱚ ᱜᱤᱫᱽᱨᱟᱹ ᱯᱩᱨᱟᱹ ᱵᱟᱭᱳᱰᱟᱴᱟ, ᱚᱱᱟ ᱯᱷᱮᱢᱮᱞᱤ ᱨᱮᱱᱟᱜ ᱵᱟᱭᱳᱰᱟᱴᱟ, ᱟᱡ ᱟᱭᱳᱣᱟᱜ, ᱟᱡ ᱵᱟᱵᱟ ᱟᱫᱷᱟᱨ ᱠᱟᱨᱰ, ᱜᱤᱫᱽᱨᱟᱹ ᱟᱫᱷᱟᱨ ᱠᱟᱨᱰ, ᱥᱟᱶᱛᱮ ᱮᱰᱨᱮᱥ ᱯᱷᱮᱰᱨᱮᱥ ᱡᱚᱛᱚᱣᱟᱜ ᱠᱚ ᱯᱩᱨᱚᱱᱮᱜᱼᱟ᱾ ᱱᱚᱣᱟ ᱵᱟᱭᱳᱰᱟᱴᱟ ᱨᱮᱜᱮ ᱚᱞ ᱟᱠᱟᱱᱟ᱾ ᱱᱚᱣᱟ ᱨᱮᱱᱟᱜ ᱯᱚᱭᱮᱱᱴ ᱛᱤᱱᱟᱹᱜ, ᱱᱚᱣᱟ ᱚᱞ ᱟᱠᱟᱱᱟ 4.2.12 ᱨᱮ, mother tongue of the student. ᱟᱫᱚ ᱱᱤᱛᱚᱜ ᱱᱟᱦᱟᱜ ᱧᱮᱞᱟᱢᱚᱜ ᱠᱟᱱᱟ, ᱚᱫᱷᱤᱠᱟᱝᱥᱚ ᱥᱠᱩᱞ ᱨᱮᱫᱚ ᱥᱟᱱᱛᱟᱲᱤ ᱜᱮᱠᱚᱣᱟᱜ ᱢᱟᱫᱟᱨ ᱴᱚᱝ ᱪᱮ ᱢᱟᱛᱨᱤᱵᱷᱟᱥᱟ ᱫᱚ ᱩᱲᱤᱭᱟᱹ ᱜᱮᱠᱚ ᱚᱞᱮᱜᱼᱟ᱾ ᱟᱹᱰᱤ ᱠᱚᱢ ᱵᱷᱟᱜᱽ ᱜᱮ ᱱᱚᱣᱟ ᱥᱟᱱᱛᱟᱲ ᱫᱚᱠᱚ ᱚᱞᱮᱜᱼᱟ᱾ ᱢᱮᱱᱠᱷᱟᱱ ᱡᱟᱹᱥᱛᱤ ᱠᱟᱭᱛᱮ ᱱᱚᱣᱟ ᱤ-ᱰᱟᱭᱮᱥ ᱤᱫᱤ ᱠᱟᱛᱮ ᱫᱚ ᱜᱟᱨᱰᱤᱭᱟᱱ ᱠᱚᱫᱚ ᱵᱟᱠᱚ ᱞᱟᱹᱭ ᱟᱠᱚ ᱠᱟᱱᱟ᱾ ᱱᱚᱜᱼᱚᱭ ᱡᱮ ᱡᱟᱦᱟᱸ ᱯᱷᱤᱞᱟᱯᱚᱜ ᱠᱟᱱᱟ ᱥᱠᱩᱞ ᱨᱮ, ᱜᱟᱨᱰᱤᱭᱟᱱ ᱠᱚ ᱠᱩᱞᱤ ᱠᱟᱛᱮ ᱦᱩᱱᱟᱹᱝ ᱱᱚᱣᱟ ᱤ-ᱰᱟᱭᱮᱥ ᱫᱚ ᱯᱷᱤᱞᱟᱯᱚᱜᱼᱟ᱾ ᱠᱤᱱᱛᱩ ᱜᱟᱨᱰᱤᱭᱟᱱ ᱵᱟᱝ ᱠᱩᱞᱤ ᱠᱟᱛᱮ ᱜᱟᱨᱰᱤᱭᱟᱱᱟᱜ ᱯᱷᱳᱱ ᱱᱚᱢᱵᱚᱨ ᱫᱚᱠᱚ ᱤᱫᱤᱭᱮᱜᱼᱟ, ᱤᱢᱮᱞ ᱮᱰᱨᱮᱥ ᱦᱚᱸᱠᱚ ᱤᱫᱤᱭᱮᱜᱼᱟ, ᱢᱮᱱᱠᱷᱟᱱ ᱟᱯᱮᱭᱟᱜ ᱢᱟᱫᱟᱨ ᱴᱚᱝ, ᱟᱯᱮᱭᱟᱜ ᱢᱟᱛᱨᱤᱵᱷᱟᱥᱟ ᱫᱚ ᱪᱮᱫ ᱠᱟᱱᱟ, ᱜᱟᱨᱰᱤᱭᱟᱱ ᱠᱚᱫᱚ ᱵᱟᱠᱚ ᱠᱩᱞᱤᱭᱮᱫ ᱠᱚᱣᱟ᱾ ᱡᱟᱦᱟᱸ ᱟᱫᱚ ᱟᱹᱵᱤᱱᱟᱜ ᱩᱭᱦᱟᱹᱨ ᱛᱮ ᱱᱚᱣᱟ ᱡᱟᱭᱜᱟ ᱫᱚ ᱦᱩᱱᱟᱹᱝ ᱪᱮᱫ ᱦᱩᱭᱩᱜ ᱫᱚᱨᱠᱟᱨ? ᱱᱚᱣᱟ ᱡᱟᱭᱜᱟ ᱨᱮ ᱮᱢᱮᱞᱤ ᱥᱠᱩᱞ ᱦᱩᱭᱮᱱ ᱟᱨ ᱵᱟᱝ ᱮᱢᱮᱞᱤ ᱥᱠᱩᱞ ᱦᱩᱭᱮᱱ, ᱥᱟᱱᱛᱟᱲ ᱜᱤᱫᱽᱨᱟᱹ ᱠᱚᱣᱟᱜ ᱟᱭᱳ ᱟᱲᱟᱝ ᱫᱚ, ᱢᱟᱫᱟᱨ ᱴᱚᱝ ᱫᱚ, ᱢᱟᱛᱨᱤᱵᱷᱟᱥᱟ ᱫᱚ ᱥᱟᱱᱛᱟᱲᱤ ᱦᱩᱭᱩᱜ ᱫᱚᱨᱠᱟᱨ᱾ ᱥᱚᱨᱠᱟᱨᱟᱜ ᱱᱤᱭᱚᱢ ᱮᱢᱮᱞᱤ ᱥᱠᱩᱞ ᱟᱨ ᱵᱟᱝ ᱮᱢᱮᱞᱤ ᱥᱠᱩᱞ, ᱱᱚᱣᱟ ᱫᱚ ᱱᱟᱦᱟᱜ ᱪᱮᱫ? ᱠᱟᱹᱡ ᱵᱩᱴᱟᱹ ᱫᱷᱟᱨᱟ ᱞᱟᱹᱭ ᱟᱵᱚᱱ ᱵᱤᱱ ᱜᱚᱢᱠᱮ᱾ ᱮᱢᱮᱞᱤ ᱥᱠᱩᱞ ᱢᱮᱱᱠᱷᱟᱱ ᱫᱚ ᱢᱟᱞᱴᱤᱞᱤᱝᱜᱩᱣᱟᱞ ᱮᱡᱩᱠᱮᱥᱚᱱ ᱦᱚᱛᱮᱛᱮ ᱥᱚᱨᱠᱟᱨ ᱡᱟᱦᱟᱱᱟᱜ ᱪᱟᱹᱞᱩ ᱟᱠᱟᱫ 2024 ᱠᱷᱚᱱ, ᱚᱱᱟ ᱢᱟᱫᱽᱫᱷᱚᱢ ᱫᱚ ᱱᱟᱜ ᱠᱚ ᱢᱮᱛᱟᱜ ᱠᱟᱱᱟ ᱱᱚᱣᱟ ᱥᱚᱨᱠᱟᱨᱟᱜ ᱥᱠᱩᱞ ᱜᱮ᱾ ᱥᱚᱨᱠᱟᱨᱟᱜ ᱥᱠᱩᱞ ᱨᱮᱜᱮ, ᱥᱟᱱᱛᱟᱲ ᱟᱹᱛᱩ ᱨᱮᱜᱮ ᱡᱟᱦᱟᱸ 90% ᱥᱟᱱᱛᱟᱲ ᱜᱤᱫᱽᱨᱟᱹ ᱠᱚ ᱚᱞᱚᱜ ᱠᱟᱱᱟ, ᱟᱨ ᱵᱟᱝᱢᱟ 100%, ᱚᱱᱟ ᱫᱚᱠᱚ ᱧᱩᱛᱩᱢ ᱟᱠᱟᱫ ᱢᱟᱞᱴᱤᱞᱤᱝᱜᱩᱣᱟᱞ ᱮᱡᱩᱠᱮᱥᱚᱱ ᱥᱠᱩᱞ᱾ ᱥᱚᱨᱠᱟᱨ ᱯᱟᱦᱴᱟ ᱠᱷᱚᱱ ᱧᱩᱛᱩᱢ ᱠᱟᱱᱟ, ᱥᱚᱨᱠᱟᱨᱤ ᱥᱠᱩᱞ ᱜᱮ᱾ ᱟᱨ ᱮᱵᱚᱝ ᱥᱠᱩᱞ ᱦᱚᱸ ᱥᱟᱱᱛᱟᱲ ᱜᱤᱫᱽᱨᱟᱹ ᱢᱟᱠᱚ ᱚᱞᱚᱜ ᱠᱟᱱ ᱜᱮᱭᱟ᱾ ᱤᱱᱟᱹᱜ 504ᱴᱤ ᱜᱮᱥᱮ ᱱᱚᱣᱟ ᱫᱚᱭ ᱥᱚᱨᱵᱷᱮ ᱧᱟᱢ ᱟᱠᱟᱫ᱾ ᱟᱹᱰᱤᱜᱟᱱ ᱟᱹᱛᱩ ᱨᱮᱦᱚᱸ ᱢᱮᱱᱟᱜᱼᱟ ᱥᱟᱱᱛᱟᱲ ᱜᱤᱫᱽᱨᱟᱹ ᱜᱮ, ᱦᱮᱸ, 90% ᱪᱮ 100% ᱠᱚ ᱚᱞᱚᱜ ᱠᱟᱱᱟ, ᱢᱮᱱᱠᱷᱟᱱ ᱥᱚᱨᱠᱟᱨ ᱱᱤᱛᱚᱜ ᱫᱷᱟᱹᱨᱤᱡ ᱵᱟᱭ ᱥᱚᱨᱵᱷᱮ ᱟᱠᱟᱫᱼᱟ, ᱚᱱᱟ ᱫᱚ ᱢᱟᱞᱴᱤᱞᱤᱝᱜᱩᱣᱟᱞ ᱵᱟᱭ ᱞᱮᱠᱷᱟ ᱟᱠᱟᱫᱼᱟ᱾ ᱚᱱᱟ ᱜᱮᱵᱚ ᱢᱮᱱᱮᱜᱼᱟ, ᱳᱰᱤᱥᱟ ᱡᱟᱠᱟᱛ ᱨᱮ ᱪᱮ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱥᱠᱩᱞ ᱢᱮᱱᱟᱜᱼᱟ, ᱥᱟᱱᱛᱟᱲ ᱜᱤᱫᱽᱨᱟᱹ ᱠᱚᱣᱟᱜ ᱢᱟᱛᱨᱤᱵᱷᱟᱥᱟ ᱫᱚ, ᱢᱟᱫᱟᱨ ᱴᱚᱝ ᱫᱚ ᱥᱟᱱᱛᱟᱲᱤ ᱜᱮ ᱦᱩᱭᱩᱜᱼᱟ᱾ ᱵᱟᱨᱭᱟ ᱵᱟᱭ ᱦᱩᱭ ᱫᱟᱲᱮᱭᱟᱜᱼᱟ᱾ ᱳᱰᱤᱥᱟ ᱨᱮᱱ ᱥᱟᱱᱛᱟᱲ ᱜᱤᱫᱽᱨᱟᱹ ᱠᱚ ᱢᱟᱛᱨᱤᱵᱷᱟᱥᱟ, ᱥᱟᱱᱛᱟᱲ ᱜᱤᱫᱽᱨᱟᱹ ᱠᱚᱫᱚ ᱥᱟᱱᱛᱟᱲᱤ, ᱵᱮᱝᱜᱚᱞ ᱨᱮᱱ ᱥᱟᱱᱛᱟᱲ ᱜᱤᱫᱽᱨᱟᱹ ᱠᱚᱣᱟᱜ ᱫᱚ ᱢᱟᱛᱨᱤᱵᱷᱟᱥᱟ ᱫᱚ ᱥᱟᱱᱛᱟᱲᱤ, ᱵᱮᱝᱜᱚᱞᱤ ᱫᱚ ᱵᱟᱭ ᱦᱩᱭᱩᱜᱼᱟ᱾ ᱡᱷᱟᱲᱠᱷᱚᱸᱰ ᱨᱮᱱ ᱥᱟᱱᱛᱟᱲ ᱨᱮᱱᱟᱜ ᱜᱤᱫᱽᱨᱟᱹ ᱠᱚᱣᱟᱜ ᱢᱟᱛᱨᱤᱵᱷᱟᱥᱟ ᱫᱚ ᱪᱮᱫ ᱦᱩᱭᱩᱜᱼᱟ? ᱥᱟᱱᱛᱟᱲᱤ, ᱵᱟᱭ ᱦᱩᱭᱩᱜᱼᱟ ᱦᱤᱱᱫᱤ᱾ ᱱᱚᱜᱼᱚᱭ ᱡᱮ ᱟᱥᱟᱢ, ᱵᱤᱦᱟᱨ, ᱵᱮᱝᱜᱚᱞ, ᱳᱰᱤᱥᱟ, ᱟᱥᱟᱢ, ᱱᱚᱝᱠᱟ ᱜᱮ ᱟᱵᱚ ᱠᱚ ᱥᱳᱥᱚᱱᱮᱫ ᱵᱚᱱᱟ, ᱴᱚᱨᱪᱟᱨ ᱵᱚᱱᱟ, ᱥᱚᱲᱚᱡᱚᱱᱛᱨᱚ ᱠᱚ ᱪᱟᱹᱞᱩ ᱟᱠᱟᱱᱟ ᱥᱚᱵᱮ᱾ ᱢᱮᱱᱠᱷᱟᱱ ᱛᱤᱱᱟᱹᱜ ᱜᱟᱱ ᱥᱤᱠᱠᱷᱟᱵᱤᱫ ᱦᱚᱸ ᱱᱚᱣᱟ ᱠᱟᱛᱷᱟ ᱠᱚ ᱢᱮᱱᱮᱜᱼᱟ, ᱠᱷᱟᱥ ᱠᱟᱛᱮ ᱢᱟᱥᱴᱚᱨ ᱠᱚᱦᱚᱸ ᱱᱚᱣᱟ ᱠᱟᱛᱷᱟ ᱠᱚ ᱢᱮᱱᱮᱜᱼᱟ ᱡᱮ ᱟᱵᱚ ᱢᱟ ᱳᱰᱤᱥᱟ ᱨᱮᱱ ᱠᱟᱱ ᱫᱚᱵᱚᱱ, ᱥᱟᱱᱛᱟᱲ ᱫᱚ ᱵᱟᱝ ᱦᱩᱭᱩᱜᱼᱟ, ᱩᱲᱤᱭᱟᱹ ᱦᱩᱭᱩᱜᱼᱟ᱾ ᱱᱚᱣᱟ ᱪᱮᱛᱟᱱ ᱨᱮ ᱟᱹᱵᱤᱱ ᱪᱮᱫ ᱯᱨᱚᱛᱤᱠᱨᱤᱭᱟ ᱵᱤᱱ ᱮᱢᱟ? ᱱᱚᱣᱟ ᱫᱚ ᱩᱱᱠᱩ ᱦᱮᱰᱢᱟᱥᱴᱚᱨ ᱠᱚ ᱪᱮ ᱢᱟᱥᱴᱚᱨ ᱠᱚ ᱱᱚᱣᱟ ᱴᱷᱤᱠ ᱠᱟᱛᱷᱟ ᱫᱚ ᱵᱟᱠᱚ ᱢᱮᱱᱮᱜᱼᱟ᱾ ᱱᱚᱰᱮ ᱟᱵᱚ ᱟᱹᱰᱤᱜᱟᱱ ᱵᱳᱨᱰ ᱢᱮᱱᱟᱜᱼᱟ, ᱟᱹᱰᱤᱜᱟᱱ ᱵᱳᱨᱰ ᱢᱟᱱᱮ ᱫᱚ ᱩᱰᱤᱭᱟ ᱵᱳᱨᱰ ᱦᱚᱸ ᱢᱮᱱᱟᱜᱼᱟ, ᱢᱟᱫᱽᱨᱟᱥᱟ ᱦᱚᱸ ᱵᱳᱨᱰ ᱦᱚᱸ ᱢᱮᱱᱟᱜᱼᱟ᱾ ᱢᱟᱫᱽᱨᱟᱥᱟ ᱵᱳᱨᱰ ᱦᱚᱛᱮ ᱛᱮ ᱟᱹᱰᱤᱜᱟᱱ ᱥᱠᱩᱞ, ᱠᱚᱞᱮᱡᱽ, ᱤᱭᱩᱱᱤᱵᱷᱟᱨᱥᱤᱴᱤ ᱦᱚᱸ ᱱᱚᱰᱮ ᱪᱟᱹᱞᱩᱜ ᱠᱟᱱᱟ ᱳᱰᱤᱥᱟ ᱨᱮ᱾ ᱮᱱᱠᱷᱟᱱ ᱳᱰᱤᱥᱟ ᱥᱴᱮᱴ ᱨᱮ ᱱᱚᱣᱟ ᱥᱠᱩᱞ ᱪᱟᱹᱞᱩᱜ ᱠᱟᱱ ᱠᱷᱟᱱ ᱩᱱᱠᱩᱣᱟᱜ ᱢᱟᱛᱨᱩ ᱵᱷᱟᱥᱟ ᱪᱮᱫ ᱦᱩᱭᱩᱜᱼᱟ? ᱩᱰᱤᱭᱟ? ᱵᱟᱝᱟ, ᱢᱟᱫᱽᱨᱟᱥᱟ ᱜᱮ, ᱵᱟᱝᱟ ᱩᱨᱫᱩ ᱛᱟᱠᱚ ᱢᱟᱛᱨᱩ ᱵᱷᱟᱥᱟ ᱫᱚ ᱠᱟᱱᱟ᱾ ᱚᱱᱠᱟ ᱜᱮ ᱵᱮᱝᱜᱟᱞᱤ ᱠᱚᱣᱟᱜ, ᱳᱰᱤᱥᱟ ᱥᱴᱮᱴ ᱨᱮ ᱡᱩᱫᱤ ᱵᱮᱝᱜᱟᱞᱤ ᱱᱚᱰᱮ ᱢᱮᱱᱟᱜ ᱠᱚᱣᱟ, ᱮᱱᱠᱷᱟᱱ ᱟᱠᱚᱣᱟᱜ ᱢᱟᱛᱨᱩ ᱵᱷᱟᱥᱟ ᱪᱮᱫ ᱦᱩᱭᱩᱜᱼᱟ? ᱵᱮᱝᱜᱟᱞᱤ᱾ ᱱᱚᱝᱠᱟ ᱜᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱯᱚᱨᱮ ᱥᱟᱱᱛᱟᱲ ᱢᱮᱱᱟᱜ ᱠᱚᱣᱟ, ᱟᱠᱚᱣᱟᱜ ᱢᱟᱛᱨᱩ ᱵᱷᱟᱥᱟ, ᱢᱟᱫᱟᱨ ᱴᱚᱝ ᱫᱚ ᱥᱟᱱᱛᱟᱲᱤ ᱜᱮ ᱦᱩᱭᱩᱜᱼᱟ᱾ ᱚᱱᱟ ᱟᱫᱷᱟᱨ ᱛᱮ᱾ ᱛᱚ ᱭᱩᱰᱟᱭᱤᱥ ᱨᱮ ᱱᱚᱝᱠᱟ ᱜᱷᱚᱴᱟᱞᱟ ᱦᱩᱭᱩᱜ ᱠᱟᱱ ᱫᱚ? ᱱᱚᱣᱟ ᱟᱹᱰᱤᱜᱟᱱ ᱡᱟᱱᱠᱟᱨᱤ ᱵᱟᱝᱟ, ᱚᱱᱮᱞᱤᱧ ᱢᱮᱱ ᱠᱮᱫ ᱢᱟᱲᱟᱝ, ᱜᱟᱨᱰᱤᱭᱟᱱ ᱠᱚ ᱵᱟᱠᱚ ᱥᱚᱪᱮᱛᱚᱱ ᱟᱠᱟᱫ ᱠᱚᱣᱟ, ᱟᱨ ᱜᱟᱨᱰᱤᱭᱟᱱ ᱠᱚ ᱵᱟᱠᱚ ᱞᱟᱹᱭ ᱟᱠᱟᱫ ᱠᱚᱣᱟ᱾ ᱟᱨ ᱟᱹᱰᱤᱜᱟᱱ ᱜᱤᱫᱽᱨᱟᱹ ᱟᱵᱚ ᱫᱚ ᱵᱟᱵᱚ ᱵᱟᱲᱟᱭᱟ ᱪᱮ ᱢᱮᱱᱠᱷᱟᱱ ᱥᱠᱩᱞ ᱢᱟ SMC committee ᱫᱟᱨᱟᱭ ᱛᱮ ᱪᱟᱹᱞᱩᱜ ᱠᱟᱱᱟ, ᱱᱚᱣᱟ ᱪᱮᱛᱟᱱ ᱨᱮᱦᱚᱸ ᱱᱚᱣᱟ ᱤᱫᱤ ᱠᱟᱛᱮ ᱡᱟᱦᱟᱱᱟᱜ ᱯᱨᱚᱵᱷᱟᱵᱽ? SMC ᱦᱚᱸ ᱱᱚᱝᱠᱟ ᱠᱟᱛᱷᱟ ᱠᱟᱱᱟ, SMC meeting ᱦᱚᱸ ᱢᱤᱫᱴᱮᱱ ᱢᱤᱫᱴᱮᱱ ᱥᱟᱱᱛᱟᱲ ᱟᱹᱛᱩ ᱢᱮᱱᱟᱜᱼᱟ, ᱥᱟᱱᱛᱟᱲ ᱜᱮ ᱦᱮᱰ ᱢᱟᱥᱴᱚᱨ, SMC chairman ᱦᱚᱸ ᱥᱟᱱᱛᱟᱲ ᱜᱮ, ᱟᱨ ᱜᱟᱨᱰᱤᱭᱟᱱ ᱦᱚᱸ ᱡᱚᱛᱚ ᱥᱟᱱᱛᱟᱲ, ᱜᱤᱫᱽᱨᱟᱹ ᱦᱚᱸ ᱥᱟᱱᱛᱟᱲ ᱜᱮ᱾ ᱢᱮᱱᱠᱷᱟᱱ ᱥᱚᱪᱮᱛᱚᱱ ᱚᱵᱷᱟᱵᱽ, SMC meeting ᱦᱚᱸ ᱵᱟᱠᱚ ᱦᱤᱡᱩᱜᱼᱟ᱾ ᱢᱟᱥᱴᱚᱨ ᱢᱟ ᱡᱟᱵᱮ ᱥᱟᱭᱤᱱ ᱠᱚᱨᱮ ᱦᱚᱸ᱾ ᱱᱚᱝᱠᱟ ᱯᱚᱨᱤᱥᱛᱷᱤᱛᱤ ᱨᱮ ᱯᱟᱞᱮᱫ ᱦᱮᱰ ᱢᱟᱥᱴᱚᱨ ᱠᱚ ᱵᱚᱲᱦᱮᱜ ᱠᱟᱱᱟ ᱠᱚ, ᱡᱟᱦᱟᱸ ᱞᱮ ᱞᱮᱠᱷᱤ ᱫᱤᱭᱚ᱾ ᱚᱱᱟ ᱯᱚᱡᱤᱥᱚᱱ ᱨᱮ ᱡᱩᱫᱤ ᱡᱟᱦᱟᱸᱭ ᱦᱚᱸ ᱞᱮᱠᱷᱤ ᱫᱤᱭᱚ, ᱚᱱᱟ ᱟᱹᱛᱩ ᱦᱚᱸ ᱜᱩᱡᱩᱜ ᱠᱟᱱᱟ, ᱚᱱᱟ ᱟᱹᱛᱩ ᱨᱮᱱ ᱜᱟᱨᱰᱤᱭᱟᱱ ᱠᱚ ᱟᱠᱚ ᱟᱭᱳ ᱟᱲᱟᱝ ᱦᱚᱸ ᱜᱩᱡᱩᱜ ᱠᱟᱱᱟ, ᱥᱚᱢᱟᱡᱽ ᱨᱮᱱᱟᱜ ᱦᱚᱸ ᱟᱭᱳ ᱟᱲᱟᱝ ᱜᱩᱡᱩᱜ ᱠᱟᱱᱟ᱾ ᱟᱫᱚ ᱱᱚᱣᱟ ᱦᱚᱛᱮ ᱛᱮ ᱚᱱᱟ SMC ᱫᱚ ᱟᱹᱰᱤ ᱢᱟᱨᱟᱝ ᱜᱩᱨᱩ ᱫᱟᱭᱤᱛᱛᱚ ᱠᱟᱱᱟ, ᱩᱱᱠᱩᱣᱟᱜ ᱫᱟᱭᱤᱛᱛᱚ ᱠᱟᱱᱟ᱾ SMC ᱡᱩᱫᱤ ᱵᱟᱭ ᱛᱟᱦᱮᱱᱟ, ᱥᱚᱨᱠᱟᱨᱟᱜ ᱥᱤᱠᱠᱷᱟ ᱵᱮᱵᱚᱥᱛᱷᱟ ᱵᱚᱱᱫᱚᱜᱼᱟ᱾ ᱠᱟᱨᱚᱱ MDM ᱯᱷᱮᱢᱰᱤᱮᱢ ᱵᱚᱦᱤ ᱡᱟᱦᱟᱸ ᱦᱤᱡᱩᱜ ᱠᱟᱱᱟ, SMC committee ᱨᱮ ᱵᱟᱠᱚ ᱯᱟᱥ ᱞᱮᱠᱷᱟᱱ ᱵᱚᱦᱤ ᱦᱚᱸ ᱵᱟᱭ ᱦᱟᱹᱴᱤᱧᱚᱜᱼᱟ, ᱨᱮᱡᱟᱞᱴ ᱦᱚᱸ ᱵᱟᱭ ᱰᱤᱠᱞᱟᱨᱚᱜᱼᱟ ᱚᱱᱟ ᱥᱠᱩᱞ ᱨᱮ᱾ ᱚᱱᱟ ᱤᱫᱤ ᱠᱟᱛᱮ SMC ᱫᱚ ᱟᱹᱰᱤ ᱢᱟᱨᱟᱝ ᱠᱷᱟᱢᱠᱷᱩᱱᱴᱤ ᱠᱟᱱᱟ᱾ ᱚᱸᱰᱮ ᱟᱵᱚᱨᱮᱱ ᱜᱟᱨᱰᱤᱭᱟᱱ ᱠᱚ ᱵᱟᱠᱚ ᱥᱩᱨᱩᱜ ᱠᱟᱱᱟ, ᱟᱨ ᱱᱚᱰᱮ ᱥᱚᱲᱚᱡᱚᱱᱛᱨᱚ ᱠᱟᱛᱮ ᱱᱩᱠᱩ ᱚᱸᱰᱮ ᱨᱮᱡᱩᱞᱩᱥᱚᱱ ᱠᱚ ᱯᱟᱥ ᱦᱚᱪᱚᱭᱮᱫᱼᱟ ᱟᱨ ᱥᱟᱭᱤᱱᱮᱜᱼᱟ ᱠᱚ᱾ ᱱᱚᱣᱟ ᱫᱚ ᱟᱹᱰᱤ ᱢᱟᱨᱟᱝ ᱥᱚᱲᱚᱡᱚᱱᱛᱨᱚ, ᱚᱛᱛᱟᱪᱟᱨ ᱪᱟᱹᱞᱩᱜ ᱠᱟᱱᱟ᱾ ᱟᱪᱪᱷᱟ ᱜᱚᱢᱠᱮ, ᱱᱚᱣᱟ ᱭᱩᱰᱟᱭᱤᱥ ᱡᱟᱦᱟᱸ ᱢᱮᱱᱟᱜᱼᱟ ᱰᱟᱴᱟᱵᱮᱥ, ᱱᱚᱣᱟ ᱢᱟ ᱥᱠᱩᱞ ᱨᱮᱱᱟᱜ ᱢᱟᱢᱞᱟ ᱠᱟᱱᱟ᱾ ᱛᱚ ᱛᱮᱦᱮᱧ ᱥᱟᱱᱛᱟᱲᱤ ᱡᱟᱹᱛᱤ ᱪᱮ ᱟᱹᱫᱤᱵᱟᱹᱥᱤ ᱪᱮ ᱮᱢᱟᱱ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱠᱚᱣᱟ, ᱡᱟᱹᱛᱤ ᱥᱟᱞᱟᱜ ᱱᱚᱣᱟ ᱪᱮᱫᱟᱜ ᱵᱚᱱ ᱡᱩᱲᱟᱹᱣᱮᱜᱼᱟ? ᱡᱟᱹᱛᱤ ᱢᱮᱱ ᱞᱮᱱᱠᱷᱟᱱ ᱵᱷᱟᱥᱟ, ᱡᱟᱹᱛᱤ ᱢᱮᱱᱠᱷᱟᱱ ᱞᱤᱯᱤ, ᱡᱟᱹᱛᱤ ᱢᱮᱱ ᱞᱮᱱᱠᱷᱟᱱ ᱞᱟᱠᱪᱟᱨ᱾ ᱡᱟᱦᱟᱸ ᱡᱟᱹᱛᱤ ᱡᱩᱫᱤ ᱢᱮᱱᱟᱭᱟ, ᱩᱱᱤ ᱡᱟᱹᱛᱤᱭᱟᱜ ᱡᱩᱫᱤ ᱵᱷᱟᱥᱟ, ᱥᱚᱝᱥᱠᱨᱤᱛᱤ, ᱞᱟᱠᱪᱟᱨ, ᱪᱤᱠᱤ ᱢᱮᱱᱟᱜᱼᱟ, ᱮᱱᱠᱷᱟᱱ ᱚᱱᱟ ᱫᱚ ᱡᱚᱲᱤᱛᱚ ᱜᱮᱭᱟ, ᱯᱚᱨᱤᱯᱩᱨᱚᱠ ᱜᱮᱭᱟ᱾ ᱚᱱᱟ ᱤᱫᱤ ᱠᱟᱛᱮ ᱱᱚᱣᱟ ᱫᱚᱵᱚ ᱢᱮᱱᱮᱜᱼᱟ᱾ ᱛᱚ ᱭᱩᱰᱟᱭᱤᱥ ᱫᱚ ᱟᱵᱚ ᱡᱟᱹᱛᱤ ᱨᱮ ᱪᱮᱫ ᱯᱨᱚᱵᱷᱟᱵᱽ ᱮ ᱟᱹᱜᱩᱭᱮᱫᱼᱟ? ᱪᱮᱫ, ᱢᱟᱱᱮ, ᱪᱮᱫ ᱮ ᱠᱷᱩᱨᱱᱚᱭᱮᱫᱼᱟ ᱛᱟᱵᱚᱱ? ᱟᱵᱚ ᱡᱟᱹᱛᱤ ᱨᱮ ᱡᱮᱦᱮᱛᱩ ᱱᱤᱛᱚᱜ ᱢᱟᱛᱨᱩ ᱵᱷᱟᱥᱟ ᱡᱩᱫᱤ ᱩᱲᱤᱭᱟᱹ ᱠᱚ ᱚᱞᱮᱜᱼᱟ, ᱮᱱᱠᱷᱟᱱ ᱟᱵᱚ ᱩᱲᱤᱭᱟᱹ ᱨᱮᱠᱚ ᱠᱚᱱᱵᱷᱟᱨᱴᱮᱰ ᱵᱚᱱᱟ᱾ ᱭᱩᱰᱟᱭᱤᱥ ᱮ ᱠᱚᱱᱵᱷᱟᱨᱴᱮᱰ ᱵᱚᱱᱟ ᱪᱮ ᱚᱠᱚᱭ? ᱭᱩᱰᱟᱭᱤᱥ ᱦᱚᱛᱮ ᱛᱮ, ᱱᱚᱣᱟ ᱫᱚ ᱰᱚᱠᱩᱢᱮᱱᱴᱟᱨᱤ ᱦᱩᱭᱩᱜ ᱠᱟᱱᱟ, ᱦᱮᱰ ᱢᱟᱥᱴᱚᱨ᱾ ᱦᱮᱰ ᱢᱟᱥᱴᱚᱨ ᱢᱩᱠᱷᱤᱭᱟᱹ, ᱩᱱᱤᱭᱟᱜ ᱥᱤᱜᱽᱱᱮᱪᱟᱨ ᱛᱮᱜᱮ ᱱᱚᱣᱟ ᱭᱩᱰᱟᱭᱤᱥ ᱫᱚ᱾ ᱟᱹᱵᱤᱱᱟᱜ ᱢᱮᱱ ᱭᱩᱰᱟᱭᱤᱥ ᱮ ᱜᱟᱹᱞᱛᱤ ᱜᱮᱭᱟ ᱪᱮ ᱦᱮᱰ ᱢᱟᱥᱴᱚᱨ ᱮ ᱜᱟᱹᱞᱛᱤ ᱜᱮᱭᱟ? ᱭᱩᱰᱟᱭᱤᱥ ᱯᱷᱟᱨᱯᱷᱩᱨᱩᱢ ᱫᱚ ᱴᱷᱤᱠ ᱜᱮᱭᱟ, ᱟᱡᱟᱜ ᱜᱟᱭᱤᱰᱞᱟᱭᱤᱱ ᱫᱚ, ᱢᱮᱱᱠᱷᱟᱱ ᱡᱟᱦᱟᱸᱭ ᱱᱚᱰᱮ ᱮᱱᱴᱨᱤᱭᱮᱜᱼᱟᱭ, ᱚᱠᱚᱭ ᱮᱱᱴᱨᱤᱭᱮᱜᱼᱟᱭ ᱚᱱᱞᱟᱭᱤᱱ ᱛᱮ? ᱦᱮᱰ ᱢᱟᱥᱴᱚᱨ, ᱫᱳᱥᱤ ᱫᱚ ᱠᱟᱱᱟᱭ ᱦᱮᱰ ᱢᱟᱥᱴᱚᱨ᱾ ᱟᱫᱚ ᱥᱟᱱᱛᱟᱲᱤ ᱡᱩᱫᱤ ᱚᱯᱥᱚᱱ ᱵᱟᱹᱱᱩᱜ ᱠᱷᱟᱱ ᱢᱟᱫᱟᱨ ᱴᱚᱝ ᱨᱮ? ᱱᱚᱰᱮ ᱫᱚ ᱱᱚᱝᱠᱟ ᱫᱚ ᱚᱯᱥᱚᱱ ᱫᱚ ᱵᱟᱹᱱᱩᱜ ᱟᱹᱱᱤᱡ᱾ ᱟᱹᱵᱤᱱ ᱱᱚᱝᱠᱟ ᱫᱚ ᱦᱩᱭᱩᱜ ᱠᱟᱱᱟ, ᱱᱚᱣᱟ ᱯᱨᱟᱭᱢᱟᱨᱤ ᱞᱮᱵᱮᱞ ᱟᱫᱷᱟᱨ ᱠᱟᱨᱰ ᱦᱚᱸᱵᱚ ᱮᱢᱮᱫ ᱜᱮᱭᱟ, ᱮᱢᱟᱱ ᱮᱢᱟᱱ ᱥᱠᱩᱞ ᱨᱮᱫᱚ ᱠᱟᱥᱴ ᱥᱟᱨᱴᱤᱯᱷᱤᱠᱮᱴ ᱵᱚᱱ ᱮᱢᱮᱫ, ᱠᱟᱥᱴ ᱥᱟᱨᱴᱤᱯᱷᱤᱠᱮᱴ ᱥᱟᱱᱛᱟᱲ ᱚᱞᱚᱜ ᱠᱟᱱᱟ, ᱴᱷᱤᱠᱟᱹᱭᱮᱫ ᱜᱮᱭᱟᱭ᱾ ᱵᱟᱠᱷᱟᱱ ᱮᱥᱴᱤ ᱜᱤᱫᱽᱨᱟᱹ ᱢᱟ ᱴᱷᱤᱠᱟᱹᱭᱮᱫ ᱠᱚᱜᱮ ᱟᱹᱫᱤᱵᱟᱹᱥᱤ ᱜᱤᱫᱽᱨᱟᱹ ᱠᱟᱱᱟ ᱠᱚ᱾ ᱟᱹᱫᱤᱵᱟᱹᱥᱤ ᱜᱤᱫᱽᱨᱟᱹ ᱠᱚᱣᱟᱜ ᱫᱚ ᱛᱤᱥ ᱨᱮᱦᱚᱸ ᱚᱬᱚ ᱟᱹᱫᱤᱵᱟᱹᱥᱤ ᱢᱟᱛᱨᱤ ᱵᱷᱟᱥᱟ ᱫᱚ ᱵᱟᱭ ᱦᱩᱭᱩᱜᱼᱟ, ᱩᱲᱤᱭᱟᱹ ᱵᱟᱭ ᱦᱩᱭᱩᱜᱼᱟ᱾ ᱩᱲᱤᱭᱟᱹ ᱥᱚᱨᱠᱟᱨ ᱜᱮ ᱢᱮᱱᱮᱜᱼᱟᱭ, ᱳᱰᱤᱥᱟ ᱨᱮᱫᱚ ᱟᱹᱫᱤᱵᱟᱹᱥᱤ ᱠᱚᱣᱟᱜ ᱫᱚ ᱟᱠᱚᱣᱟᱜ ᱥᱚᱛᱚᱱᱛᱨᱚ ᱵᱷᱟᱥᱟ ᱢᱮᱱᱟᱜᱼᱟ, ᱞᱤᱯᱤ ᱢᱮᱱᱟᱜᱼᱟ, ᱟᱠᱚᱣᱟᱜ ᱢᱟᱫᱟᱨ ᱴᱚᱝ ᱫᱚ ᱩᱲᱤᱭᱟᱹ ᱫᱚ ᱵᱟᱭ ᱦᱩᱭᱩᱜᱼᱟ, ᱟᱠᱚᱣᱟᱜ ᱢᱟᱫᱟᱨ ᱴᱚᱝ ᱫᱚ ᱦᱩᱭᱩᱜᱼᱟ ᱚᱱᱟ ᱥᱴᱮᱴ ᱨᱮ ᱡᱟᱦᱟᱸ ᱛᱤᱱᱟᱹᱜ ᱢᱮᱱᱟᱜ ᱠᱚᱣᱟ ᱦᱚ, ᱥᱟᱱᱛᱟᱲ, ᱢᱩᱰᱟ, ᱚᱱᱟᱜᱮ ᱟᱠᱚᱣᱟᱜ ᱢᱟᱛᱨᱤ ᱵᱷᱟᱥᱟ ᱫᱚ ᱦᱩᱭᱩᱜᱼᱟ᱾ ᱱᱚᱣᱟ ᱡᱟᱦᱟᱸ ᱱᱤᱛᱚᱜ ᱭᱩᱰᱟᱭᱤᱥ ᱡᱟᱦᱟᱸ ᱟᱵᱚ ᱪᱮᱛᱟᱱ ᱨᱮ ᱡᱟᱦᱟᱸ ᱢᱤᱫᱴᱟᱝ ᱯᱨᱚᱵᱞᱮᱢ ᱛᱮᱦᱮᱧ ᱮ ᱛᱤᱸᱜᱩ ᱨᱟᱠᱟᱵ ᱟᱠᱟᱫ, ᱡᱟᱦᱟᱸ ᱚᱸᱰᱮᱱ ᱠᱚ ᱢᱟᱪᱮᱫ ᱠᱚ ᱦᱚᱛᱮᱛᱮ ᱦᱩᱭᱮᱱ, ᱪᱮ ᱱᱩᱠᱩ ᱦᱮᱰᱢᱟᱥᱴᱚᱨ ᱦᱚᱛᱮᱛᱮ ᱦᱩᱭᱮᱱ, ᱛᱚ ᱱᱚᱣᱟ ᱢᱟ ᱢᱮᱱ ᱜᱟᱱᱚᱜᱼᱟ ᱟᱠᱚᱣᱟᱜ ᱢᱳᱣᱞᱤᱠ ᱚᱫᱷᱤᱠᱟᱨ ᱠᱷᱚᱱ ᱠᱚ ᱥᱟᱦᱟᱭᱮᱫ ᱠᱚᱣᱟ, ᱢᱟᱛᱨᱤ ᱵᱷᱟᱥᱟ ᱨᱮᱱᱟᱜ ᱚᱫᱷᱤᱠᱟᱨ ᱠᱷᱚᱱ ᱠᱚ ᱥᱟᱦᱟᱭᱮᱫ ᱠᱚᱣᱟ᱾ ᱛᱚ ᱮᱱ ᱠᱟᱛᱮᱫ ᱦᱚᱸ ᱱᱩᱠᱩ ᱢᱟ ᱠᱷᱩᱞᱮ ᱟᱢ ᱢᱮᱱᱟᱜ ᱟᱠᱟᱫ ᱠᱚᱜᱮᱭᱟ, ᱱᱩᱠᱩ ᱪᱮᱛᱟᱱ ᱨᱮ ᱟᱭᱤᱱᱚᱛᱚ ᱠᱟᱨᱡᱟᱱᱩᱥᱴᱷᱟᱱ ᱱᱤᱛ ᱫᱷᱟᱹᱨᱤᱡ ᱛᱮ ᱵᱟᱹᱱᱩᱜ ᱟᱠᱟᱫᱼᱟ᱾ ᱪᱮᱫ ᱱᱩᱠᱩ ᱥᱟᱹᱨᱤᱜᱮ ᱱᱤᱨᱫᱳᱥ ᱜᱮᱭᱟ ᱠᱚ? ᱟᱫᱚ ᱱᱚᱣᱟ ᱤᱫᱤ ᱠᱟᱛᱮ ᱡᱟᱦᱳ ᱳᱰᱤᱥᱟ ᱨᱤᱱᱤᱡ ᱢᱩᱠᱠᱷᱚᱢᱚᱱᱛᱨᱤ ᱱᱚᱵᱤᱱ ᱯᱚᱴᱱᱟᱭᱮᱠ ᱴᱷᱮᱱ ᱦᱚᱸᱵᱚ ᱫᱟᱹᱵᱤ ᱥᱟᱠᱟᱢ ᱫᱚᱵᱚ ᱮᱢ ᱟᱠᱟᱫ ᱜᱮᱭᱟ᱾ ᱳᱯᱮᱥᱟ ᱡᱟᱦᱟᱸ ᱠᱚ ᱢᱮᱱᱟ Odisha School Primary Program Authority Bhubaneswar, ᱩᱱᱤ ᱴᱷᱮᱱ ᱦᱚᱸᱵᱚ ᱮᱢ ᱟᱠᱟᱫ ᱜᱮᱭᱟ᱾ ᱚᱱᱟ ᱚᱠᱛᱚ ᱠᱚᱨᱮ 5T ᱨᱤᱱᱤᱡ ᱪᱮᱭᱟᱨᱢᱮᱱ ᱯᱟᱱᱰᱤᱭᱟᱱ, ᱵᱷᱤᱠᱮᱱ ᱯᱟᱱᱰᱤᱭᱟᱱᱮ ᱛᱟᱦᱮᱸ ᱞᱮᱱᱟ, ᱩᱱᱤ ᱦᱚᱸᱵᱚ ᱮᱢ ᱟᱠᱟᱫᱮ ᱜᱮᱭᱟ᱾ ᱟᱨ ᱮᱡᱩᱠᱮᱥᱚᱱ ᱰᱤᱯᱟᱨᱴᱢᱮᱱᱴ ᱨᱮ ᱡᱟᱦᱟᱸ ᱛᱤᱱᱟᱹᱜ ᱢᱮᱱᱟᱜ ᱟᱠᱟᱫ ᱞᱟᱛᱟᱨ ᱞᱮᱵᱮᱞ ᱨᱮ, ᱱᱚᱣᱟ ᱤᱫᱤ ᱠᱟᱛᱮ ᱵᱚ ᱮᱢ ᱟᱠᱟᱫ ᱠᱚᱣᱟ᱾ ᱱᱚᱣᱟ ᱭᱩᱰᱟᱭᱤᱥ ᱨᱮ ᱟᱹᱰᱤ ᱢᱟᱨᱟᱝ ᱥᱚᱲᱚᱡᱚᱱᱛᱨᱚ ᱪᱟᱞᱟᱜ ᱠᱟᱱᱟ᱾ ᱢᱟᱛᱨᱩ ᱵᱷᱟᱥᱟ ᱥᱟᱱᱛᱟᱲᱤ ᱜᱤᱫᱽᱨᱟᱹ ᱠᱚᱣᱟᱜ ᱫᱚ ᱢᱟᱛᱨᱩ ᱵᱷᱟᱥᱟ ᱥᱟᱱᱛᱟᱲᱤ ᱜᱮ ᱦᱩᱭᱩᱜᱼᱟ, ᱪᱮᱫᱟᱜ ᱩᱲᱤᱭᱟᱹ ᱯᱮ ᱚᱞᱮᱫ ᱠᱚᱣᱟ? ᱱᱚᱣᱟ ᱤᱫᱤ ᱠᱟᱛᱮ ᱛᱚᱫᱚᱱᱛᱚ ᱢᱟ᱾ ᱤᱱᱟᱹ ᱠᱷᱟᱱ ᱢᱟ ᱜᱚᱢᱠᱮ, ᱱᱚᱣᱟ ᱢᱟ ᱡᱚᱛᱚ ᱥᱟᱱᱛᱟᱲ ᱡᱟᱹᱛᱤ, ᱢᱩᱱᱰᱟᱹ ᱡᱟᱹᱛᱤ, ᱦᱚ ᱡᱟᱹᱛᱤ, ᱠᱷᱟᱰᱭᱟ ᱡᱟᱹᱛᱤ, ᱩᱨᱟᱝ ᱡᱟᱹᱛᱤ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱡᱩᱣᱟᱹᱱ ᱠᱚ, ᱡᱚᱛᱚ ᱵᱟᱠᱷᱨᱟ ᱜᱮ ᱱᱚᱣᱟ ᱢᱤᱫᱴᱟᱝ ᱟᱹᱰᱤ ᱢᱟᱨᱟᱝ ᱫᱩᱠ ᱨᱮᱱᱟᱜ ᱢᱤᱫᱴᱟᱝ ᱦᱮᱸᱫᱮ ᱨᱤᱢᱤᱞ ᱠᱟᱱᱟ᱾ ᱛᱚ ᱱᱩᱱᱟᱹᱜ ᱢᱟᱨᱟᱝ ᱡᱟᱹᱛᱤ ᱟᱫᱚᱜ ᱠᱟᱱᱟ, ᱵᱷᱟᱥᱟ ᱟᱫᱚᱜ ᱠᱟᱱᱟ ᱞᱮᱠᱟᱱᱟᱜ ᱱᱚᱰᱮ ᱯᱚᱨᱤᱥᱛᱷᱤᱛᱤ ᱥᱮᱴᱮᱨ ᱟᱠᱟᱱᱟ᱾ ᱛᱚ ᱮᱱ ᱠᱟᱛᱮ ᱦᱚᱸ ᱩᱱᱠᱩ ᱛᱟᱞᱟᱨᱮ ᱵᱤᱨᱳᱫᱷ ᱨᱮᱱᱟᱜ ᱢᱚᱦᱚᱞ ᱜᱮᱛᱚ ᱵᱟᱭ ᱧᱮᱞ ᱧᱟᱢᱚᱜ ᱠᱟᱱᱟ᱾ ᱯᱟᱪᱮᱱ ᱟᱹᱵᱤᱱ ᱵᱷᱩᱞ ᱵᱤᱱ ᱨᱚᱲᱮᱜᱼᱟ? ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ, ᱵᱤᱨᱳᱫᱷ ᱢᱟ ᱵᱟᱝᱜᱮ ᱵᱤᱨᱳᱫᱷᱚᱜ ᱠᱟᱱᱟ, ᱢᱮᱱᱠᱷᱟᱱ ᱱᱚᱣᱟ ᱫᱷᱟᱹᱨᱛᱤ ᱨᱮ ᱪᱮ ᱱᱚᱣᱟ ᱵᱷᱟᱨᱚᱛ ᱫᱤᱥᱚᱢ ᱨᱮ ᱪᱮ ᱳᱰᱤᱥᱟ ᱯᱚᱱᱚᱛ ᱨᱮ ᱟᱹᱰᱤᱜᱟᱱ ᱜᱮ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱟᱹᱰᱤᱜᱟᱱ ᱟᱹᱫᱤᱵᱟᱹᱥᱤ ᱱᱮᱛᱟ ᱦᱚᱸ ᱢᱮᱱᱟᱜ ᱵᱚᱱᱟ, ᱟᱨ ᱱᱚᱣᱟ ᱮᱡᱩᱠᱮᱥᱚᱱ ᱰᱤᱯᱟᱨᱴᱢᱮᱱᱴ ᱨᱤᱱᱤᱡ ᱢᱩᱠᱷᱤᱭᱟᱹ ᱦᱚᱸ ᱥᱟᱱᱛᱟᱲ ᱜᱮ ᱛᱟᱦᱮᱸ ᱞᱮᱱᱟᱭ, ᱛᱚᱵᱮ ᱨᱮᱦᱚᱸ ᱟᱹᱫᱤᱵᱟᱹᱥᱤ ᱜᱮ ᱛᱟᱦᱮᱸ ᱞᱮᱱᱟᱭ, ᱛᱚᱵᱮ ᱨᱮᱦᱚᱸ ᱪᱮᱫᱟᱜ ᱱᱚᱝᱠᱟ ᱥᱚᱲᱚᱡᱚᱱᱛᱨᱚ ᱪᱟᱹᱞᱩ ᱟᱠᱟᱱᱟ? ᱱᱚᱣᱟ ᱪᱮᱫᱟᱜ ᱛᱩᱱᱠᱷᱤ ᱛᱚᱞᱟᱥ ᱵᱟᱝᱛᱮ? ᱱᱚᱣᱟ ᱫᱚ 5-6 ᱥᱮᱨᱢᱟ ᱜᱮ ᱦᱩᱭᱩᱜ ᱠᱟᱱᱟ ᱱᱚᱣᱟ ᱟᱭᱰᱤᱭᱟᱥ ᱫᱚ, ᱦᱚᱲ ᱟᱹᱣᱨᱤ ᱠᱚ ᱥᱚᱪᱮᱛᱚᱱᱚᱜᱼᱟ᱾ ᱟᱹᱞᱤᱧ ᱫᱚᱞᱤᱧ ᱵᱷᱟᱹᱵᱤᱭᱟ ᱥᱚᱪᱮᱛᱚᱱ ᱚᱵᱷᱟᱵ ᱛᱮᱫᱚ ᱱᱚᱣᱟ ᱫᱚ ᱪᱟᱹᱞᱩ ᱟᱠᱟᱱᱟ᱾ ᱦᱮᱰᱢᱟᱥᱴᱟᱨ ᱡᱩᱫᱤ ᱠᱩᱞᱤ ᱠᱚᱣᱟᱭ, ᱦᱮᱰᱢᱟᱥᱴᱟᱨ ᱡᱩᱫᱤ ᱠᱚ ᱠᱩᱞᱤ ᱨᱩᱣᱟᱹᱲᱮᱭᱟ, ᱮᱱᱠᱷᱟᱱ ᱱᱚᱣᱟ ᱟᱭᱰᱤᱭᱟᱥ ᱨᱮ ᱡᱟᱦᱟᱸ ᱛᱤᱱᱟᱹᱜ ᱯᱟᱨᱯᱷᱚᱨᱢᱟ ᱢᱮᱱᱟᱜᱼᱟ, ᱡᱟᱦᱟᱸ ᱛᱤᱱᱟᱹᱜ ᱱᱚᱰᱮ ᱟᱡᱟᱜ ᱥᱤᱥᱴᱮᱢᱮᱴᱤᱠ ᱠᱳᱰ ᱠᱚ ᱢᱮᱱᱟᱜᱼᱟ, ᱚᱱᱟ ᱯᱷᱩᱞᱯᱷᱤᱞᱚᱜᱼᱟ᱾ ᱟᱨ ᱦᱩᱯᱩᱡ ᱦᱩᱯᱩᱡ ᱠᱷᱟᱱ ᱫᱚ ᱦᱮᱰᱢᱟᱥᱴᱟᱨ ᱪᱟᱹᱞᱩ ᱠᱟᱜᱼᱟᱭ ᱟᱡᱟᱜ᱾ ᱩᱲᱤᱭᱟ ᱜᱮ ᱡᱩᱫᱤ ᱢᱤᱫᱴᱮᱡ ᱥᱠᱩᱞ ᱨᱮ ᱦᱮᱰᱢᱟᱥᱴᱟᱨ ᱠᱚᱜᱼᱟᱭ, ᱟᱡᱟᱜ ᱯᱚᱯᱩᱞᱮᱥᱚᱱ ᱵᱟᱲᱦᱟᱣ, ᱩᱱᱤ ᱫᱚ ᱢᱟᱨᱟᱣ ᱤᱫᱤ ᱠᱟᱜᱼᱟᱭ ᱩᱲᱤᱭᱟ ᱨᱮᱜᱮ ᱢᱟᱫᱟᱨ ᱴᱟᱝ᱾ ᱛᱚ ᱟᱵᱚ ᱛᱮᱦᱮᱧ ᱥᱟᱱᱛᱟᱲ ᱢᱮᱱᱟᱜ ᱵᱚᱱᱟ, ᱴᱷᱤᱠ ᱜᱮᱭᱟ, ᱟᱵᱚᱣᱟᱜ ᱨᱚᱲ ᱟᱲᱟᱝ ᱥᱟᱱᱛᱟᱲ, ᱥᱠᱩᱞ ᱨᱮᱵᱚᱱ ᱚᱞᱚᱜ ᱠᱟᱱᱟ ᱩᱲᱤᱭᱟᱹ, ᱩᱲᱤᱭᱟᱹ ᱛᱮᱵᱚᱱ ᱚᱞᱚᱜ ᱠᱟᱱᱟ, ᱢᱟᱫᱟᱨ ᱴᱟᱝ ᱨᱮ ᱡᱩᱫᱤ ᱩᱲᱤᱭᱟᱹ ᱢᱟᱠᱚ ᱚᱞᱮᱫ ᱵᱚᱱ ᱜᱮᱭᱟ, ᱛᱚ ᱪᱮᱫ ᱚᱥᱩᱵᱤᱫᱷᱟᱜ ᱠᱟᱱᱛᱮ ᱟᱵᱚᱣᱟᱜ? ᱟᱹᱵᱤᱱᱟᱜ ᱱᱚᱣᱟ ᱪᱮᱛᱟᱱ ᱨᱮ ᱪᱮᱫ ᱯᱨᱚᱛᱤᱠᱨᱤᱭᱟ? ᱱᱚᱣᱟ ᱡᱩᱫᱤ ᱢᱟᱛᱨᱤᱵᱷᱟᱥᱟ ᱩᱲᱤᱭᱟ ᱠᱚ ᱚᱞᱟ, ᱮᱱᱠᱷᱟᱱ ᱱᱚᱜᱼᱚᱭ ᱡᱮ ᱟᱵᱚ ᱵᱚ ᱰᱤᱢᱟᱱᱰᱮᱜᱼᱟ 1 ᱠᱷᱚᱱ ᱤᱭᱩᱱᱤᱵᱷᱟᱨᱥᱤᱴᱤ ᱫᱷᱟᱹᱨᱤᱡ ᱢᱤᱰᱤᱭᱟᱢ ᱛᱮᱵᱚ ᱯᱟᱲᱦᱟᱣ ᱞᱟᱹᱜᱤᱫ, ᱥᱟᱱᱛᱟᱲᱤ ᱢᱤᱰᱤᱭᱟᱢ ᱵᱚ ᱰᱤᱢᱟᱱᱰᱮᱜᱼᱟ, ᱱᱚᱣᱟ ᱵᱟᱵᱚ ᱧᱟᱢᱟ, ᱱᱚᱣᱟ ᱴᱷᱮᱜᱮᱫ ᱫᱟᱨᱟᱢᱚᱜᱼᱟ᱾ ᱥᱟᱶᱛᱮ ᱪᱮᱫ ᱞᱮᱠᱟᱛᱮ ᱵᱟᱵᱚᱱ ᱧᱟᱢᱟ? ᱟᱵᱚ ᱢᱟ ᱩᱱᱟᱹᱜ ᱥᱟᱸᱜᱮ ᱥᱟᱱᱛᱟᱲ ᱢᱮᱱᱟᱜ ᱵᱚᱱ ᱫᱚ ᱜᱚᱢᱠᱮ᱾ ᱟᱫᱚ ᱱᱚᱜᱼᱚᱭ ᱱᱚᱰᱮᱱᱟᱜ ᱯᱚᱯᱩᱞᱮᱥᱚᱱ ᱱᱚᱰᱮ ᱜᱷᱟᱴᱟᱜ ᱠᱟᱱᱟ, ᱰᱚᱠᱩᱢᱮᱱᱴ ᱱᱚᱣᱟ ᱢᱟ ᱯᱚᱯᱩᱞᱮᱥᱚᱱ, ᱱᱚᱣᱟ ᱢᱟ ᱦᱚᱲ ᱞᱮᱠᱷᱟ ᱠᱟᱜᱚᱡᱽ ᱢᱟ ᱵᱟᱝ ᱠᱟᱱ ᱫᱚ᱾ ᱱᱚᱣᱟ ᱫᱚ ᱢᱟᱛᱨᱤᱵᱷᱟᱥᱟ ᱛᱮ ᱱᱚᱣᱟ ᱮᱨᱤᱭᱟ ᱡᱚᱱᱚᱜᱚᱬᱚᱱᱟ ᱢᱟ ᱵᱟᱝ ᱠᱟᱱ ᱫᱚ᱾ ᱡᱚᱱᱚᱜᱚᱬᱚᱱᱟ ᱱᱟᱦᱟᱜ ᱵᱟᱝ ᱠᱟᱱᱟ᱾ ᱳᱰᱤᱥᱟ ᱥᱴᱮᱴ ᱡᱟᱦᱟᱸ ᱛᱤᱱᱟᱹᱜ ᱥᱠᱩᱞ ᱢᱮᱱᱟᱜᱼᱟ, ᱚᱱᱟ ᱥᱠᱩᱞ ᱠᱚᱨᱮ ᱱᱩᱠᱩ ᱜᱤᱫᱽᱨᱟᱹ ᱠᱚ ᱪᱮᱫ ᱛᱮᱠᱚ ᱨᱚᱲ ᱠᱟᱱᱟ, ᱚᱱᱟ ᱠᱟᱱᱟ ᱱᱚᱣᱟ ᱰᱟᱴᱟ ᱠᱟᱱᱟ᱾ ᱮᱱᱠᱷᱟᱱ ᱱᱚᱰᱮ ᱫᱚ ᱥᱟᱱᱛᱟᱲ ᱛᱮᱵᱤᱱ ᱨᱚᱲ ᱠᱟᱱᱟ, ᱰᱚᱠᱩᱢᱮᱱᱴ ᱫᱚᱵᱤᱱ ᱮᱢᱮᱜᱼᱟ ᱩᱰᱤᱭᱟ, ᱮᱱᱠᱷᱟᱱ ᱫᱚ ᱱᱚᱰᱮ ᱥᱟᱱᱛᱟᱲ ᱜᱚᱡ ᱮᱱᱟ ᱥᱮ ᱵᱟᱝ? ᱮᱱᱠᱷᱟᱱ ᱵᱷᱟᱥᱟ ᱜᱚᱡᱚᱜᱼᱟ ᱢᱟᱱᱮ ᱟᱵᱤᱱ ᱵᱷᱟᱥᱟ ᱨᱮᱱᱟᱜ ᱠᱟᱞᱪᱟᱨ ᱞᱟᱠᱪᱟᱨ ᱪᱮᱫ ᱠᱚᱵᱚ ᱢᱮᱱᱮᱜᱼᱟ, ᱱᱚᱣᱟ ᱠᱚ ᱡᱚᱛᱚ ᱜᱚᱡᱚᱜᱼᱟ᱾ ᱡᱟᱦᱮᱨ ᱵᱚᱸᱜᱟ ᱠᱚ ᱜᱩᱡᱩᱜᱼᱟ, ᱪᱮᱫ ᱛᱮᱵᱤᱱ ᱵᱟᱠᱷᱮᱲᱟ? ᱩᱰᱤᱭᱟᱹ ᱵᱟᱠᱷᱮᱲ ᱢᱟᱛᱨᱤᱵᱷᱟᱥᱟ ᱵᱟᱭ ᱜᱟᱱᱚᱜᱼᱟ᱾ ᱢᱟᱨᱟᱝ ᱵᱩᱨᱩ ᱟᱹᱲᱤᱥ ᱩᱛᱟᱹᱨᱟ, ᱡᱟᱦᱮᱨ ᱟᱭᱳ ᱟᱹᱲᱤᱥᱚᱜᱼᱟ, ᱧᱤᱨ ᱟᱠᱚ ᱵᱚᱸᱜᱟ ᱵᱩᱨᱩ ᱠᱚ᱾ ᱡᱚᱛᱚ ᱟᱫᱚᱜᱼᱟ᱾ ᱢᱟᱛᱨᱤᱵᱷᱟᱥᱟ ᱡᱩᱫᱤ ᱟᱫᱚᱜᱼᱟ, ᱚᱱᱟ ᱥᱚᱢᱟᱡᱽ ᱨᱮᱱᱟᱜ ᱡᱟᱦᱟᱸ ᱛᱤᱱᱟᱹᱜ ᱟᱹᱨᱤᱪᱟᱹᱞᱤ, ᱞᱮᱠ ᱞᱟᱠᱪᱟᱨ ᱡᱟᱦᱟᱸ ᱛᱤᱱᱟᱹᱜ ᱢᱮᱱᱟᱜᱼᱟ, ᱡᱚᱛᱚ ᱟᱫᱚᱜᱼᱟ, ᱢᱩᱪᱟᱹᱫᱚᱜᱼᱟ, ᱞᱚᱯᱚᱜᱼᱟᱭ, ᱚᱯᱚᱵᱷᱚᱝᱥᱚᱜᱼᱟᱭ, ᱩᱱᱤ ᱫᱚ ᱢᱩᱪᱟᱹᱫ ᱟᱫ ᱩᱛᱟᱹᱨᱚᱜᱼᱟᱭ᱾ ᱱᱩᱱᱟᱹᱜ ᱢᱟᱨᱟᱝ ᱥᱚᱢᱵᱮᱫᱚᱱᱥᱤᱞ ᱜᱷᱚᱴᱚᱱᱟ ᱟᱵᱚ ᱟᱹᱫᱤᱵᱟᱹᱥᱤ ᱪᱮ ᱮᱢᱟᱱ ᱛᱮᱢᱟᱱ ᱡᱟᱹᱛᱤ ᱛᱟᱞᱟᱨᱮ ᱱᱚᱣᱟ ᱠᱚ ᱵᱤᱨᱳᱫᱷ ᱪᱮ ᱱᱚᱣᱟ ᱠᱚ ᱪᱮᱛᱟᱱ ᱨᱮ ᱥᱚᱢᱟᱞᱳᱪᱚᱱᱟ ᱱᱤᱛ ᱫᱷᱟᱹᱨᱤᱡ ᱛᱮ ᱵᱟᱭ ᱧᱮᱞ ᱧᱟᱢ ᱟᱠᱟᱱᱟ ᱟᱨ ᱟᱹᱰᱤ ᱛᱟᱭᱚᱢ ᱛᱮ ᱦᱟᱹᱥᱩᱭᱮᱫ ᱵᱚᱱᱟ᱾ ᱠᱟᱨᱚᱱ ᱪᱮᱫ? ᱱᱚᱣᱟ ᱫᱚ ᱡᱟᱦᱳ 5-6 ᱥᱮᱨᱢᱟ ᱜᱮ ᱱᱚᱣᱟ ᱫᱚ ᱪᱟᱹᱞᱩ ᱟᱠᱟᱱᱟ᱾ ᱱᱚᱣᱟ ᱠᱚᱫᱚ ᱱᱚᱣᱟ ᱥᱩᱪᱚᱱᱟ ᱯᱷᱩᱪᱚᱱᱟ ᱠᱚᱛᱮ ᱵᱚ ᱧᱟᱢ ᱠᱮᱫ ᱛᱮ ᱟᱵᱚ ᱵᱚ ᱨᱟᱠᱟᱵᱮᱜᱼᱟ᱾ ᱟᱫᱚ ᱱᱤᱛᱚᱜ ᱟᱵᱚ ᱱᱚᱣᱟ ᱱᱮᱦᱚᱨ ᱡᱟᱦᱳ ᱥᱟᱨᱦᱟᱣ, ᱟᱹᱵᱤᱱ ᱢᱤᱫᱴᱤᱡ ᱥᱟᱱᱛᱟᱲᱤ ᱵᱷᱟᱥᱟᱵᱤᱫ ᱠᱟᱛᱮ ᱱᱚᱣᱟ ᱵᱤᱱ ᱠᱷᱚᱡᱽ ᱛᱚᱞᱟᱥ ᱧᱟᱢ ᱠᱮᱜᱼᱟ ᱡᱮ ᱵᱷᱟᱥᱟ ᱚᱠᱟ ᱞᱮᱠᱟᱛᱮ ᱜᱩᱡᱩᱜ ᱠᱟᱱᱟ᱾ ᱢᱮᱱᱠᱷᱟᱱ ᱟᱨᱦᱚᱸ ᱥᱟᱱᱛᱟᱲ ᱡᱟᱹᱛᱤ ᱨᱮ ᱟᱹᱵᱤᱱ ᱞᱮᱠᱟᱱ ᱠᱚ ᱟᱹᱰᱤᱜᱟᱱ ᱦᱚᱲ ᱢᱮᱱᱟᱜ ᱟᱠᱟᱫ ᱠᱚᱜᱮᱭᱟ, ᱩᱱᱠᱩ ᱛᱟᱞᱟᱨᱮ ᱱᱚᱣᱟ ᱞᱮᱠᱟᱱ ᱢᱮᱥᱮᱡᱽ ᱪᱮᱫᱟᱜ ᱵᱟᱝ ᱥᱮᱴᱮᱨᱚᱜ ᱠᱟᱱᱟ? ᱟᱫᱚ ᱡᱟᱦᱳ ᱢᱤᱰᱤᱭᱟ ᱛᱮᱫᱚ ᱱᱟᱜ ᱥᱳᱥᱟᱞ ᱢᱤᱰᱤᱭᱟ, ᱱᱚᱜᱼᱚᱭ ᱯᱷᱟᱥᱴ ᱥᱟᱨᱱᱟ ᱢᱤᱰᱤᱭᱟ ᱨᱮᱜᱮ ᱱᱚᱣᱟ ᱫᱚ ᱱᱟᱜ ᱩᱪᱷᱟᱹᱱᱚᱜ ᱠᱟᱱᱟ᱾ ᱱᱚᱣᱟ ᱟᱹᱵᱤᱱᱟᱜ ᱥᱟᱨᱱᱟ ᱢᱤᱰᱤᱭᱟ ᱢᱟᱫᱽᱫᱷᱚᱢ ᱛᱮ ᱟᱹᱞᱤᱧ ᱞᱤᱧ ᱟᱥᱚᱜᱼᱟ ᱫᱤᱥᱚᱢ ᱦᱚᱲ ᱱᱚᱣᱟ ᱠᱚ ᱥᱚᱪᱮᱛᱚᱱᱚᱜ ᱢᱟ, ᱮᱵᱷᱮᱱᱚᱜ ᱢᱟ, ᱪᱤᱨᱜᱟᱹᱞᱚᱜ ᱢᱟᱠᱚ᱾ ᱱᱚᱜᱼᱚᱭ ᱡᱮ ᱥᱚᱝᱜᱚᱴᱷᱚᱱ ᱟᱹᱰᱤᱜᱟᱱ ᱢᱮᱱᱟᱜᱼᱟ, ᱩᱱᱠᱩ ᱡᱩᱫᱤ ᱱᱤᱛᱚᱜ ᱟᱵᱚ ᱚᱞᱪᱤᱠᱤ ᱠᱚᱵᱚ ᱯᱨᱚᱪᱟᱨᱟ, ᱯᱨᱚᱪᱟᱨᱟ ᱵᱚ ᱢᱮᱱᱟ, ᱱᱟᱰᱮ ᱞᱟᱛᱟᱨ ᱪᱮᱫ ᱠᱚ ᱵᱷᱚᱥᱟᱭᱮᱫ ᱵᱚᱱᱟ, ᱚᱱᱟ ᱡᱩᱫᱤ ᱵᱟᱵᱚ ᱧᱮᱞᱟ, ᱟᱵᱚ ᱚᱞᱪᱤᱠᱤ ᱯᱨᱚᱪᱟᱨ ᱟᱵᱚ ᱥᱩᱢᱩᱝ ᱛᱮᱫᱚ ᱵᱟᱭ ᱜᱟᱱᱚᱜᱼᱟ᱾ ᱱᱚᱣᱟ ᱫᱚ ᱥᱚᱨᱠᱟᱨᱟᱜ ᱫᱟᱭᱤᱛᱛᱚ ᱠᱟᱱᱟ, ᱥᱚᱨᱠᱟᱨᱟᱜ ᱵᱷᱟᱥᱟ ᱠᱟᱱᱟ, ᱱᱤᱛᱚᱜ ᱫᱚ ᱮᱭᱤᱴ ᱥᱤᱰᱩᱞ ᱵᱷᱟᱥᱟ ᱠᱟᱱᱟ᱾ ᱥᱚᱨᱠᱟᱨᱟᱜ ᱜᱟᱭᱤᱰᱞᱟᱭᱤᱱ ᱚᱱᱩᱥᱟᱨᱮ ᱱᱚᱣᱟ ᱫᱚᱭ ᱰᱮᱵᱷᱞᱚᱯᱟ᱾ ᱟᱵᱚ ᱜᱮ ᱫᱤᱱ ᱜᱩᱨᱩ ᱜᱚᱢᱠᱮ ᱯᱨᱚᱪᱟᱨ ᱠᱟᱜᱼᱟ, ᱟᱵᱚ ᱦᱚᱸᱵᱚ ᱯᱨᱚᱪᱟᱨᱟ, ᱞᱟᱵᱷ ᱫᱚ ᱚᱠᱟ ᱠᱷᱚᱱ ᱵᱚ ᱧᱟᱢᱟ? ᱱᱚᱣᱟᱛᱮ ᱨᱳᱡᱽᱜᱟᱨ ᱠᱚ ᱧᱟᱢᱟ, ᱥᱚᱢᱟᱡᱮ ᱥᱤᱠᱷᱱᱟᱹᱛᱚᱜᱼᱟ, ᱮᱱᱠᱷᱟᱱ ᱜᱮ ᱚᱱᱟ ᱮᱨᱤᱭᱟ ᱨᱮᱱᱟᱝ ᱰᱮᱵᱷᱞᱚᱯ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱡᱟᱦᱳ ᱟᱵᱚ ᱛᱟᱞᱟᱛᱮ ᱛᱮᱦᱮᱧ ᱡᱩᱲᱟᱹᱣ ᱠᱤᱱ ᱛᱟᱦᱮᱸ ᱠᱟᱱᱟ ᱢᱟᱱᱚᱛᱟᱱ ᱥᱟᱝᱠᱷᱟᱨ ᱵᱟᱥᱠᱮ ᱜᱚᱢᱠᱮ ᱛᱟᱹᱠᱤᱱ, ᱭᱩᱰᱟᱭᱤᱥ ᱤᱫᱤ ᱠᱟᱛᱮ ᱠᱟᱛᱷᱟ ᱠᱤᱱ ᱫᱚᱦᱚ ᱠᱮᱜᱼᱟ, ᱡᱟᱦᱟᱸ ᱡᱮ ᱰᱟᱴᱟᱵᱮᱥ ᱮᱱᱴᱨᱤᱜ ᱠᱟᱱᱟ ᱥᱠᱩᱞ ᱞᱮᱵᱮᱞ ᱨᱮ, ᱟᱨ ᱱᱚᱣᱟ ᱰᱟᱴᱟᱵᱮᱥ ᱨᱮ ᱟᱹᱰᱤ ᱢᱟᱨᱟᱝ ᱜᱷᱚᱴᱟᱞᱟ ᱦᱩᱭᱩᱜ ᱠᱟᱱᱟ᱾ ᱢᱟᱛᱨᱩᱵᱷᱟᱥᱟ ᱪᱮ ᱢᱟᱫᱟᱨ ᱴᱚᱝ, ᱥᱟᱱᱛᱟᱲ ᱠᱟᱱ ᱨᱮᱦᱚᱸ ᱜᱮ, ᱥᱟᱱᱛᱟᱲ ᱛᱮ ᱨᱚᱲ ᱠᱟᱱ ᱨᱮᱦᱚᱸ ᱜᱮ ᱩᱲᱤᱭᱟᱹ ᱠᱟᱭ ᱠᱟᱱᱟ ᱠᱚ, ᱢᱩᱱᱰᱟᱹ ᱠᱟᱱᱟᱭ, ᱢᱩᱱᱰᱟᱹ ᱛᱮ ᱨᱚᱲ ᱠᱟᱱ ᱨᱮᱦᱚᱸ ᱜᱮ ᱩᱲᱤᱭᱟᱹ ᱠᱟᱭ ᱠᱟᱱᱟ ᱠᱚ᱾ ᱚᱱᱟ ᱥᱟᱞᱟᱜ ᱛᱮ ᱦᱚ ᱪᱮ ᱞᱟᱲᱠᱟ ᱡᱟᱦᱟᱸ ᱵᱚᱱ ᱢᱮᱛᱟᱣ ᱠᱟᱱᱟ, ᱩᱱᱠᱩ ᱟᱠᱚᱣᱟᱜ ᱦᱚ ᱟᱲᱟᱝ ᱛᱮ ᱨᱚᱲ ᱠᱟᱱ ᱨᱮᱦᱚᱸ ᱩᱱᱤ ᱦᱚᱸᱠᱚ ᱩᱲᱤᱭᱟᱹ ᱠᱟᱭ ᱠᱟᱱᱟ᱾ ᱡᱚᱛᱚ ᱟᱹᱫᱤᱵᱟᱹᱥᱤ ᱰᱟᱴᱟᱵᱮᱥ ᱫᱟᱨᱟᱭ ᱛᱮ ᱟᱨ ᱰᱟᱴᱟᱵᱮᱥ ᱨᱮᱱᱟᱝ ᱱᱚᱣᱟ ᱡᱟᱦᱟᱸ ᱢᱮᱱᱟᱜᱼᱟ ᱭᱩᱰᱟᱭᱤᱥ ᱞᱮᱠᱟᱛᱮ ᱦᱮᱰᱢᱟᱥᱴᱚᱨ ᱠᱚᱣᱟᱜ ᱟᱠᱚᱣᱟᱜ ᱠᱟᱹᱢᱤ ᱤᱫᱤ ᱠᱟᱛᱮᱱ ᱩᱱᱠᱩ ᱫᱟᱨᱟᱭ ᱛᱮ ᱡᱚᱛᱚ ᱟᱹᱫᱤᱵᱟᱹᱥᱤ ᱟᱠᱚᱣᱟᱜ ᱨᱚᱲ ᱟᱲᱟᱝ ᱪᱮ ᱟᱭᱳ ᱟᱲᱟᱝ ᱱᱚᱣᱟ ᱠᱚ ᱵᱚᱫᱚᱞ ᱠᱟᱜ ᱠᱟᱱᱟ ᱟᱨ ᱩᱲᱤᱭᱟᱹ ᱨᱮᱠᱚ ᱠᱚᱱᱵᱷᱟᱨᱴᱮᱫ ᱠᱚᱣᱟ᱾ ᱱᱚᱣᱟ ᱞᱮᱠᱟᱱ ᱫᱟᱹᱵᱤ ᱢᱟᱱᱚᱛᱟᱱ ᱱᱩᱠᱤᱱ ᱟᱵᱚ ᱱᱩᱠᱤᱱ ᱦᱟᱸᱜ ᱡᱟᱦᱟᱸ ᱥᱟᱝᱠᱷᱟᱨ ᱵᱟᱥᱠᱮ ᱜᱚᱢᱠᱮ ᱛᱟᱹᱠᱤᱱ ᱚᱵᱷᱤᱡᱳᱜᱽ ᱠᱤᱱ ᱟᱹᱜᱩ ᱟᱠᱟᱫᱼᱟ ᱟᱨ ᱱᱚᱣᱟ ᱜᱮ ᱯᱟᱨᱦᱟᱲ ᱥᱟᱺᱦᱤᱡ ᱛᱮ ᱟᱵᱚ ᱛᱟᱞᱟᱨᱮ ᱠᱟᱛᱷᱟ ᱠᱤᱱ ᱫᱚᱦᱚ ᱠᱮᱜᱼᱟ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱛᱟᱞᱟᱨᱮ ᱟᱵᱚᱣᱟᱜ ᱟᱨᱫᱟᱥ ᱟᱨ ᱱᱮᱦᱚᱨ ᱟᱨ ᱟᱸᱥ ᱦᱚᱸ ᱛᱟᱦᱮᱱ ᱠᱟᱱᱟ, ᱟᱯᱮ ᱱᱚᱣᱟ ᱪᱮᱛᱟᱱ ᱨᱮᱦᱚᱸ ᱟᱞᱳᱪᱚᱱᱟ ᱪᱮ ᱛᱩᱱᱠᱷᱤ ᱛᱚᱞᱟᱥ ᱟᱹᱰᱤ ᱜᱮ ᱞᱟᱹᱠᱛᱤ ᱠᱟᱱᱟ᱾ ᱟᱨ ᱵᱟᱠᱷᱟᱱ ᱦᱤᱡᱩᱜ ᱠᱟᱱ ᱫᱤᱱ ᱨᱮ ᱱᱚᱣᱟ ᱚᱞᱪᱤᱠᱤ ᱪᱮ ᱥᱟᱱᱛᱟᱲᱤ ᱯᱟᱹᱨᱥᱤ ᱨᱮᱱᱟᱜ ᱟᱜᱟᱢ ᱫᱚ ᱥᱟᱹᱨᱤᱜᱮ ᱧᱩᱛ ᱜᱮ ᱧᱮᱞᱚᱜ ᱠᱟᱱᱟ ᱢᱮᱱᱛᱮ ᱱᱚᱰᱮ ᱠᱷᱚᱱ ᱵᱟᱲᱟᱭᱚᱜ ᱠᱟᱱᱟ᱾